ᱟᱫᱚᱨᱱᱤᱭᱚ ᱫᱤᱥᱚᱢ ᱜᱩᱨᱩ, ᱡᱚ ᱟᱵᱚᱨᱮᱱ ᱚᱠᱚᱭ ᱜᱩᱨᱩᱡᱤ ᱟᱨ ᱵᱟᱵᱟ ᱚᱠᱚᱭ ᱵᱚᱱ ᱢᱮᱛᱟᱣᱟᱭ ᱠᱟᱱ, ᱩᱱᱤᱭᱟᱜ संघर्ष, उनका जो संघर्ष का काल आज का दिन याद दिलाता है। फिर हम कि जल, जंगल और जमीन हमारा है। अगर जल, जंगल, जमीन हमारा है तो राज भी हमारा चलेगा, और वो राज आज आपके साथ है, सरकार आपकी है। ᱯᱚᱭᱥᱟ ᱞᱮᱠᱟᱛᱮ, ᱪᱟᱦᱮ ᱚᱞᱚᱜ ᱯᱟᱲᱦᱟᱜ ᱞᱮᱠᱟᱛᱮ, ᱪᱟᱦᱮ ᱱᱚᱠᱨᱤ ᱪᱟᱠᱨᱤ ᱞᱮᱠᱟᱛᱮ, ᱡᱚᱛᱚ ᱞᱮᱠᱟᱛᱮ ᱡᱮᱢᱚᱱ ᱟᱵᱚᱣᱟᱜ ᱥᱚᱢᱟᱡᱽ ᱞᱟᱦᱟᱜ ᱛᱟᱵᱚᱱ᱾ ᱛᱤᱦᱤᱧ ᱱᱚᱰᱮ ᱱᱚᱣᱟ ᱡᱷᱟᱲᱠᱷᱚᱸᱰ ᱨᱮᱱᱟᱜ ᱩᱯᱨᱟᱡᱽᱫᱷᱟᱱᱤ ᱫᱩᱢᱠᱟ ᱨᱮᱭᱟᱜ ᱱᱚᱣᱟ ᱜᱟᱱᱫᱷᱤ ᱢᱚᱭᱫᱟᱱ ᱟᱨ ᱵᱚᱪᱷᱚᱨ ᱠᱚ ᱞᱮᱠᱟ ᱛᱤᱦᱤᱧ ᱦᱚᱸ ᱢᱤᱫᱴᱮᱱ ᱮᱛᱤᱦᱟᱥᱤᱠ ᱫᱤᱱ ᱞᱮᱠᱟᱛᱮ ᱟᱨᱦᱚᱸ ᱱᱚᱜᱼᱚᱭ ᱵᱚᱱ ᱧᱟᱯᱟᱢ ᱟᱠᱟᱱᱟ᱾ ᱛᱤᱦᱤᱧ ᱫᱚ 2 ᱯᱷᱟᱨᱣᱟᱨᱤ, ᱟᱨ 2 ᱯᱷᱟᱨᱣᱟᱨᱤ ᱫᱚ ᱡᱷᱟᱲᱠᱷᱚᱸᱰ ᱢᱩᱠᱛᱤ ᱢᱳᱨᱪᱟ ᱥᱟᱱᱛᱷᱟᱞ ᱯᱟᱨᱜᱟᱱᱟ ᱫᱩᱢᱠᱟ ᱜᱟᱱᱫᱷᱤ ᱢᱚᱭᱫᱟᱱ ᱨᱮ ᱡᱷᱟᱲᱠᱷᱚᱸᱰ ᱫᱤᱵᱚᱥ ᱨᱩᱯ ᱨᱮᱵᱚᱱ ᱢᱟᱱᱟᱣᱮᱫ ᱠᱟᱱᱟ᱾ ᱛᱤᱦᱤᱧ ᱟᱵᱚᱨᱮᱱ ᱢᱟᱨᱟᱝ ᱯᱮᱲᱟ ᱞᱮᱠᱟᱛᱮ ᱟᱹᱰᱤ ᱢᱟᱱᱚᱛᱟᱱ ᱢᱩᱠᱷᱭᱚᱢᱚᱱᱛᱨᱤ ᱟᱵᱚᱨᱮᱱ ᱠᱟᱨᱭᱚᱠᱟᱨᱤ ᱚᱫᱷᱭᱚᱠᱥ ᱟᱫᱚᱨᱱᱤᱭᱚ ᱦᱮᱢᱚᱱᱛ ᱥᱚᱨᱮᱱ ᱡᱤ, दुमका के विधायक आदरणीय बसंत सोरेन जी, और अभी-अभी जिनके विषय में हम लोग सुन रहे थे, इनकी आवाज में इतनी बुलंदी थी कि जेल का दरवाजा टूट गया। ऐसे हमारी विधायक मैडम, गांडे की विधायक मैडम कल्पना मुर्मू सोरेन जी, मंच में बैठे अभिभावक तुल्य महेशपुर से विधायक स्टेफान दा, हम सभी लोगों का अभिभावक, दुमका लोकसभा आदरणीय नलिन सोरेन जी, राजमहल के विधायक भाई विजय हांसदा जी, राज्यसभा सांसद बहन महुआ माझी जी, संगठन के हमारे पदाधिकारी सुप्रियो दा, पांडे जी, बबलू जी और तमाम सम्मानित मंच, हमारे तमाम विधायकगण और तमाम अधिकारीगण, ᱟᱨ ᱥᱩᱨ ᱥᱟᱺᱜᱤᱧ ᱠᱷᱚᱱ ᱦᱮᱡ ᱟᱠᱟᱱ ᱥᱟᱱᱛᱟᱞ ᱯᱟᱨᱜᱟᱱᱟ ᱨᱮᱭᱟᱜ ᱢᱤᱢᱤᱫ ᱟᱛᱳ ᱠᱷᱚᱱ ᱟᱨ ᱵᱩᱨᱩ ᱞᱩᱫᱟᱢ ᱠᱷᱚᱱ ᱦᱮᱡ ᱟᱠᱟᱱ ᱥᱟᱱᱟᱢ ᱜᱟᱛᱮ ᱯᱮᱲᱟ, ᱞᱟᱹᱴᱩ ᱠᱟᱹᱴᱤᱡ, ᱜᱚᱜᱚ ᱵᱟᱵᱟ ᱟᱨ ᱫᱩᱞᱟᱹᱲᱤᱭᱟᱹ ᱜᱤᱫᱽᱨᱟᱹ ᱠᱚ, ᱢᱟ ᱡᱚᱛᱚ ᱠᱚ ᱛᱤᱦᱤᱧ ᱟᱵᱚᱣᱟᱜ ᱡᱷᱟᱲᱠᱷᱚᱸᱰ ᱫᱤᱣᱚᱥ ᱧᱩᱛᱩᱢ ᱛᱮ ᱟᱯᱮ ᱥᱟᱱᱟᱢ ᱠᱚᱧ ᱡᱚᱦᱟᱨ ᱟᱯᱮ ᱠᱟᱱᱟ᱾ आप सभी को हम प्रणाम करते हैं, आप सभी को हम जोहार करते हैं। आज का दिन, हमने शुरू में कहा, यह ऐतिहासिक दिन है और गांधी मैदान ऐतिहासिक मैदान है। आज के दिन का अगर 40वां साल के पूर्व में जब यह कार्यक्रम शुरू हुआ था, तो हमें याद दिलाता है कि आदरणीय ᱫᱤᱥᱚᱢ ᱜᱩᱨᱩ ᱡᱚ ᱟᱵᱚᱨᱮᱱ ᱚᱠᱚᱭ ᱜᱩᱨᱩᱡᱤ ᱟᱨ ᱵᱟᱵᱟ ᱚᱠᱚᱭ ᱵᱚᱱ ᱢᱮᱛᱟᱣᱟᱭ ᱠᱟᱱ, ᱩᱱᱤᱭᱟᱜ संघर्ष, उनका जो संघर्ष का काल आज का दिन याद दिलाता है। फिर हम उसे याद दिलाते हैं, याद करते हैं, स्मरण करते हैं और संकल्प दोहराते हैं कि जिस तरह से उन्होंने संघर्ष किया था, किसके लिए संघर्ष किया? हम सभी के लिए संघर्ष किया, झारखंडियों के लिए संघर्ष किया, संताल परगना के लोगों के लिए संघर्ष किया। कि जल, जंगल और जमीन हमारा है। अगर जल, जंगल, जमीन हमारा है तो राज भी हमारा चलेगा, और वो राज आज आपके साथ है, सरकार आपकी है। आदरणीय गुरुजी का सपना था, ᱩᱱᱤᱭᱟᱜ ᱠᱩᱠᱢᱩ ᱛᱟᱦᱮᱸ ᱠᱟᱱᱟ ᱡᱮ ᱱᱚᱣᱟ ᱡᱷᱟᱲᱠᱷᱚᱸᱰ ᱨᱮᱱ ᱦᱚᱲ, ᱱᱚᱣᱟ ᱥᱟᱱᱛᱟᱞ ᱯᱟᱨᱜᱟᱱᱟ ᱨᱮᱱ ᱦᱚᱲ ᱡᱚᱛᱚ ᱞᱮᱠᱟᱱᱟᱜ ᱥᱚᱢᱩᱪᱤᱛ ᱵᱮᱵᱚᱥᱛᱷᱟ ᱡᱮᱢᱚᱱ ᱠᱚ ᱧᱟᱢ ᱫᱟᱲᱮᱭᱟᱜ, ᱪᱟᱦᱮ ᱪᱟᱥᱟᱵᱟᱥᱟ ᱞᱮᱠᱟᱛᱮ, ᱪᱟᱦᱮ ᱚᱞᱚᱜ ᱯᱟᱲᱦᱟᱜ ᱞᱮᱠᱟᱛᱮ, ᱪᱟᱦᱮ ᱱᱚᱠᱨᱤ ᱪᱟᱠᱨᱤ ᱞᱮᱠᱟᱛᱮ, ᱡᱚᱛᱚ ᱞᱮᱠᱟᱛᱮ ᱡᱮᱢᱚᱱ ᱟᱵᱚᱣᱟᱜ ᱥᱚᱢᱟᱡᱽ ᱞᱟᱦᱟᱜ ᱛᱟᱵᱚᱱ᱾ ᱟᱨ ᱮᱴᱟᱜ ᱦᱚᱲ ᱪᱮᱫ ᱞᱮᱠᱟ ᱠᱚ ᱞᱟᱦᱟᱣ ᱠᱟᱱᱟ, ᱚᱱᱠᱟ ᱜᱮ ᱡᱮᱢᱚᱱ ᱟᱵᱚ ᱵᱚᱱ ᱞᱟᱦᱟᱜ, ᱚᱱᱟ ᱠᱩᱠᱢᱩ ᱛᱟᱦᱮᱸ ᱠᱟᱱ ᱛᱟᱭᱟ᱾ ᱱᱚᱣᱟ ᱪᱷᱮᱛᱨᱚ ᱨᱮᱱ ᱦᱚᱲ ᱚᱠᱚᱭ ᱫᱚ ᱡᱷᱚᱯᱲᱤ ᱨᱮᱠᱚ ᱛᱟᱦᱮᱱ ᱠᱟᱱ ᱛᱟᱦᱮᱸ, ᱩᱱᱤᱭᱟᱜ ᱠᱩᱠᱢᱩ ᱛᱟᱦᱮᱸ ᱠᱟᱱᱟ ᱡᱮ ᱩᱱᱠᱩ ᱦᱚᱸ ᱡᱮᱢᱚᱱ ᱚᱲᱟᱜ ᱠᱚ ᱧᱟᱢ, ᱢᱚᱡᱽ ᱚᱲᱟᱜ ᱨᱮᱠᱚ ᱛᱟᱦᱮᱱ, ᱩᱱᱠᱩ ᱦᱚᱸ ᱨᱳᱡᱽᱜᱟᱨ ᱠᱚ ᱧᱟᱢ, ᱩᱱᱠᱩ ᱦᱚᱸᱠᱚ ᱚᱞᱚᱜ ᱯᱟᱲᱦᱟᱜ, ᱟᱨ ᱮᱴᱟᱜ ᱦᱚᱸ ᱥᱚᱢᱟᱡᱽ ᱚᱠᱟ ᱞᱮᱠᱟᱛᱮ ᱞᱟᱦᱟᱜ ᱠᱟᱱ, ᱩᱥ ᱦᱤᱥᱟᱹᱵ ᱥᱮ ᱟᱵᱚ ᱦᱚᱸ ᱡᱮᱢᱚᱱ ᱚᱱᱟ ᱨᱮᱵᱚᱱ ᱞᱟᱦᱟ ᱪᱟᱞᱟᱜ᱾ ᱟᱨ ᱩᱱᱤᱭᱟᱜ ᱠᱩᱠᱢᱩ ᱛᱟᱦᱮᱸ ᱠᱟᱱᱟ ᱡᱮ ᱚᱠᱚᱭ ᱜᱚᱜᱚ ᱦᱚᱲ ᱠᱚ, ᱚᱠᱚᱭ ᱫᱚᱵᱚᱱ ᱢᱮᱛᱟ ᱠᱚ ᱠᱟᱱᱟ ᱥᱚᱢᱟᱡᱽ साइकिल के तरह है, साइकिल का एक पहिया अगर पंचर हो जाए तो साइकिल आगे नहीं बढ़ सकता। उसी तरह से महिला के बिना समाज आगे बढ़ नहीं सकता। और गुरुजी का सपना था महिला को किस तरह से आगे बढ़ाया जाएगा, और उसी सपना को आज आपका लोकप्रिय मुख्यमंत्री, आज आपका लोकप्रिय मुख्यमंत्री महिलाओं का सम्मान देने का उन्होंने काम किया है। मैया सम्मान योजना को देके हर एक महिला आज गौरवान्वित महसूस कर रहे हैं। ᱥᱟᱱᱟᱢ ᱜᱚᱜᱚ ᱠᱚ, ᱥᱟᱱᱟᱢ ᱠᱩᱲᱤ ᱜᱤᱫᱽᱨᱟᱹ ᱠᱚ, ᱥᱟᱱᱟᱢ ᱵᱟᱹᱦᱩ ᱜᱤᱫᱽᱨᱟᱹ ᱠᱚ ᱛᱤᱦᱤᱧ ᱟᱯᱱᱮ ᱟᱯ ᱨᱮ ᱟᱹᱰᱤ ᱜᱚᱨᱵ ᱠᱚ ᱢᱚᱦᱥᱩᱥᱮᱫ ᱠᱟᱱᱟ᱾ ᱟᱨ ᱥᱟᱱᱟᱢ ᱟᱭᱳ ᱦᱚᱲ ᱥᱮᱫ ᱠᱷᱚᱡ, ᱥᱟᱱᱟᱢ ᱠᱩᱲᱤ ᱜᱤᱫᱽᱨᱟᱹ ᱥᱮᱫ ᱠᱷᱚᱡ ᱢᱩᱠᱷᱭᱚᱢᱚᱱᱛᱨᱤ ᱡᱤ, ᱟᱢ ᱟᱹᱰᱤ ᱥᱟᱨᱦᱟᱣ ᱞᱮ ᱮᱢᱟᱢ ᱠᱟᱱᱟ᱾ ᱮᱱᱛᱮ ᱟᱢ ᱫᱚ ᱚᱠᱚᱭᱟᱜ ᱜᱷᱟᱨᱚᱸᱡᱽ ᱪᱟᱵᱟᱜ ᱠᱟᱱ ᱛᱟᱦᱮᱸ, ᱚᱱᱠᱟᱱ ᱠᱚᱦᱚᱸ ᱱᱤᱛᱚᱜ ᱮᱢ ᱨᱩᱠᱷᱤᱭᱟᱹᱣ ᱠᱟᱜ ᱠᱚᱣᱟ᱾ ᱟᱨ ᱵᱚᱱ ᱵᱩᱡᱷᱟᱹᱣᱟ, ᱜᱩᱨᱩᱡᱤᱭᱟᱜ ᱠᱩᱠᱢᱩ ᱛᱟᱦᱮᱸ ᱠᱟᱱᱟ ᱡᱮ ᱟᱹᱛᱩ ᱟᱹᱛᱩ ᱵᱤᱡᱽᱞᱤ ᱡᱮᱢᱚᱱ ᱪᱟᱞᱟᱜ, ᱢᱟᱨᱥᱟᱞ ᱨᱮ ᱡᱮᱢᱚᱱ ᱵᱚᱱ ᱛᱟᱦᱮᱱ, ᱟᱨ ᱚᱱᱟ ᱢᱟᱨᱥᱟᱞ ᱦᱚᱸ ᱩᱱᱤ ᱴᱷᱮᱱ ᱦᱮᱡ ᱮᱱᱟ᱾ ᱟᱨ ᱪᱮᱫ ᱦᱩᱭᱱᱟ? ᱟᱨ ᱟᱢᱟᱜ ᱧᱮᱞ ᱯᱮ, ᱟᱵᱚᱨᱮᱱ ᱢᱩᱠᱷᱭᱚᱢᱚᱱᱛᱨᱤ ᱫᱚ ᱱᱚᱝᱠᱟᱱ ᱢᱩᱠᱷᱭᱚᱢᱚᱱᱛᱨᱤ ᱠᱟᱱᱟᱭ, ᱚᱠᱟᱴᱟᱜ ᱚᱠᱚᱭ ᱦᱚᱸ ᱪᱮ ᱵᱟᱠᱚ ᱪᱤᱠᱟ ᱫᱟᱲᱮᱭᱟᱜ, ᱚᱱᱟ ᱱᱩᱭᱮ ᱪᱤᱠᱟ ᱫᱟᱲᱮᱭᱟᱜᱼᱟ᱾ ᱟᱨ ᱱᱚᱣᱟ ᱞᱟᱦᱟᱨᱮ ᱢᱟ ᱫᱤᱥᱟᱹᱭ ᱯᱮ, ᱡᱟᱦᱟᱸᱭ ᱟᱯᱮᱭᱟᱜ ᱵᱤᱡᱽᱞᱤ ᱵᱤᱞ ᱡᱟᱦᱟᱸ ᱛᱤᱥ ᱠᱚ ᱢᱟᱯ ᱞᱮᱫᱟ, ᱚᱠᱚᱭ ᱦᱚᱸ ᱵᱟᱠᱚ ᱢᱟᱯ ᱞᱮᱫᱟ᱾ ᱟᱨ ᱱᱩᱭ ᱢᱩᱠᱷᱭᱚᱢᱚᱱᱛᱨᱤ ᱟᱵᱚᱣᱟᱜ ᱵᱤᱡᱽᱞᱤ ᱵᱤᱞᱮ ᱢᱟᱯ ᱠᱮᱫ ᱛᱟᱵᱚᱱᱟ᱾ ᱱᱩᱭ ᱢᱩᱠᱷᱭᱚᱢᱚᱱᱛᱨᱤ ᱢᱚᱦᱤᱞᱟ ᱥᱚᱢᱢᱟᱱ ᱭᱳᱡᱚᱱᱟ ᱮᱢᱟᱜ ᱵᱚᱱᱟ᱾ ᱚᱱᱟᱛᱮᱧ ᱢᱮᱱᱮᱫ ᱠᱟᱱᱟ, ᱚᱠᱟᱴᱟᱜ ᱚᱠᱚᱭ ᱵᱟᱠᱚ ᱪᱤᱠᱟ ᱫᱟᱲᱮᱭᱟᱜ, ᱚᱱᱟ ᱱᱩᱭ ᱟᱵᱚᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱡᱤ ᱪᱤᱠᱟᱣ ᱠᱟᱫᱟ᱾ ᱟᱨ ᱱᱩᱭ ᱚᱠᱟᱭ ᱪᱤᱠᱟ ᱫᱟᱲᱮᱭᱟᱜ, ᱚᱱᱟ ᱚᱠᱚᱭ ᱦᱚᱸ ᱵᱟᱠᱚ ᱪᱤᱠᱟ ᱫᱟᱲᱮᱭᱟᱜᱼᱟ ᱵᱚᱭᱦᱟ ᱠᱚ᱾ ᱢᱮᱱᱠᱷᱟᱱ ᱟᱵᱚ ᱵᱚᱱ ᱧᱮᱞᱟ, ᱱᱩᱭ ᱚᱠᱟ ᱞᱮᱠᱟᱛᱮ ᱨᱟᱡᱽ ᱥᱛᱷᱤᱨ ᱞᱟᱹᱜᱤᱫ ᱮ ᱠᱩᱨᱩᱢᱩᱴᱩ ᱠᱮᱫᱟ ᱟᱨ ᱮ ᱞᱟᱦᱟ ᱤᱫᱤᱭᱮᱫ ᱠᱟᱱᱟ ᱥᱩᱱᱫᱚᱨ ᱡᱷᱟᱲᱠᱷᱚᱸᱰ, ᱥᱩᱱᱫᱚᱨ ᱡᱷᱟᱲᱠᱷᱚᱸᱰ᱾ ᱟᱨ ᱚᱠᱟ ᱞᱟᱦᱟᱜ ᱠᱟᱱ ᱡᱷᱟᱲᱠᱷᱚᱸᱰ, ᱱᱚᱣᱟ ᱵᱚᱱ ᱢᱮᱱ ᱫᱟᱲᱮᱭᱟᱜᱼᱟ ᱥᱳᱱᱟ ᱞᱮᱠᱟᱱ ᱡᱷᱟᱲᱠᱷᱚᱸᱰ ᱱᱩᱭᱮ ᱵᱮᱱᱟᱣ ᱮᱦᱚᱵ ᱠᱟᱱᱟ᱾ ᱟᱨ ᱚᱱᱟ ᱵᱮᱱᱟᱣ ᱨᱮ ᱟᱵᱚᱣᱟᱜ ᱜᱚᱲᱚ ᱱᱩᱭ ᱡᱟᱹᱨᱩᱲᱟᱭᱟ᱾ ᱚᱠᱟ ᱵᱚᱱ ᱢᱮᱱᱟ, ᱠᱟᱫᱟᱢ ᱥᱮ ᱠᱟᱫᱟᱢ ᱢᱤᱞᱟ ᱠᱮ ᱦᱟᱢ ᱤᱱᱠᱮ ᱥᱟᱛᱷ ᱪᱟᱞᱮᱝᱜᱮ, ᱩᱥᱠᱟ ᱥᱚᱝᱠᱚᱞᱯ ᱟᱡ ᱦᱟᱢ ᱜᱟᱱᱫᱷᱤ ᱢᱚᱭᱫᱟᱱ ᱥᱮ ᱞᱮᱛᱮ ᱦᱮᱸ ᱟᱨ ᱞᱮᱝᱜᱮ᱾ ᱟᱯ ᱥᱟᱵᱷᱤ ᱞᱳᱜ, ᱚᱠᱚᱭ ᱫᱚ ᱟᱛᱳ ᱟᱛᱳ ᱠᱷᱚᱡ ᱯᱮ ᱦᱮᱡ ᱠᱟᱱ, ᱱᱩᱭᱟᱜ ᱠᱟᱛᱷᱟ ᱯᱮ ᱟᱸᱡᱚᱢᱟ, ᱫᱟᱢ ᱟᱱᱟᱜ ᱠᱟᱛᱷᱟ ᱯᱮ ᱟᱸᱡᱚᱢᱟ, ᱟᱨ ᱚᱱᱟ ᱥᱟᱸᱫᱮᱥ ᱟᱛᱳ ᱟᱛᱳ ᱤᱫᱤ ᱠᱟᱛᱮ ᱡᱮᱢᱚᱱ ᱚᱱᱟ ᱵᱚᱱ ᱞᱟᱹᱭ ᱟᱠᱚ᱾ ᱵᱚᱭᱦᱟ ᱠᱚ, ᱤᱧ ᱱᱚᱣᱟᱧ ᱞᱟᱹᱭ ᱟᱯᱮ ᱠᱟᱱᱟ, ᱱᱩᱭ ᱚᱠᱟ ᱱᱚᱣᱟ ᱡᱷᱟᱲᱠᱷᱚᱸᱰ ᱞᱟᱦᱟᱭ ᱢᱮᱱᱮᱫ ᱠᱟᱱ, ᱱᱚᱣᱟ ᱥᱟᱱᱛᱟᱞ ᱯᱟᱨᱜᱟᱱᱟ ᱞᱟᱦᱟᱭ ᱢᱮᱱᱮᱫ ᱠᱟᱱ, ᱢᱮᱱᱠᱷᱟᱱ ᱵᱤᱯᱚᱠᱥ ᱨᱮᱱ ᱦᱚᱲ ᱱᱚᱣᱟ ᱵᱟᱝ ᱥᱟᱱᱟᱭᱮᱫ ᱠᱚᱣᱟ᱾ ᱵᱤᱯᱚᱠᱥ ᱨᱮᱱ ᱦᱚᱲ ᱱᱚᱣᱟ ᱵᱟᱝ ᱥᱟᱱᱟᱭᱮᱫ ᱠᱚᱣᱟ᱾ ᱵᱤᱥᱮᱥ ᱠᱟᱭᱛᱮ NDA ᱥᱮ ᱵᱷᱟᱨᱚᱛᱤᱭᱚ ᱡᱚᱱᱚᱛᱟ ᱯᱟᱨᱴᱤ ᱚᱠᱟ ᱵᱚᱱ ᱢᱮᱱ ᱫᱟᱲᱮᱭᱟᱜᱼᱟ, ᱱᱩᱭ ᱚᱠᱟ ᱟᱭᱳ ᱦᱚᱲ ᱱᱚᱣᱟ ᱥᱚᱢᱢᱟᱱᱮ ᱮᱢᱟᱜ ᱵᱚᱱ, महिला सम्मान योजना के माध्यम से जो सम्मान मिला, उस योजना को उन लोगों ने कोर्ट में चैलेंज कर दिया, कोर्ट ले गया। ᱟᱫᱚ ᱢᱟ ᱵᱩᱡᱷᱟᱹᱣ ᱯᱮ, ᱩᱱᱠᱩ ᱫᱚ ᱟᱵᱚ ᱟᱭᱳ ᱦᱚᱲ ᱠᱚ, ᱜᱚᱜᱚ ᱦᱚᱲ ᱠᱚ ᱞᱟᱦᱟ ᱦᱚᱪᱚ ᱵᱚᱱ ᱠᱚ, ᱵᱟᱠᱚ ᱞᱟᱦᱟ ᱦᱚᱪᱚ ᱵᱚᱱᱟ᱾ ᱚᱱᱟ ᱞᱟᱹᱜᱤᱫ ᱛᱮ ᱩᱱᱠᱩ ᱚᱱᱟ ᱠᱚ ᱚᱱᱠᱟ ᱠᱮᱫᱟ᱾ ᱟᱨ ᱫᱚ ᱟᱨ ᱫᱚ ᱟᱨ ᱚᱱᱟ ᱠᱚᱛᱮ ᱵᱟᱠᱚ ᱫᱟᱲᱮᱜ ᱠᱟᱱᱟ᱾ ᱛᱚᱵᱮ ᱪᱮᱫ ᱠᱚ ᱪᱤᱠᱟᱹᱭᱮᱫ ᱠᱟᱱᱟ? घर घर में और समाज में, समाज को बांटने का काम करते हैं, समाज में आग लगाने का काम करते हैं, समाज को जाति जाति धर्म में बांट के आग के झोंके में डालना चाहते हैं मित्रों। ऐसे लोगों से, ऐसे लोगों से सावधान रहने की जरूरत है, क्योंकि वो सिर्फ अपना स्वार्थ के लिए काम करते हैं। अगर विकास का कोई काम करते हैं तो वो अपने मुख्यमंत्री आदरणीय हेमंत सोरेन जी करते हैं। हेमंत सोरेन जी का विकास मॉडल पसंद आया? पसंद है ना? ᱠᱩᱥᱤᱭᱟᱜ ᱠᱟᱱᱟ ᱵᱚᱱ ᱛᱚ? ᱱᱩᱭᱟᱜ ᱵᱤᱠᱟᱥ ᱢᱚᱰᱮᱞ ᱨᱮ ᱛᱟᱲᱟᱢ ᱞᱟᱦᱟᱭ ᱵᱚᱱ, ᱛᱟᱲᱟᱢ ᱞᱟᱦᱟᱭ ᱵᱚᱱ᱾ ᱟᱨ ᱱᱚᱝᱠᱟ ᱵᱚᱱ ᱠᱟᱹᱢᱤᱭᱟ, ᱱᱚᱝᱠᱟ ᱵᱚᱱ ᱠᱟᱹᱢᱤᱭᱟ ᱡᱮ ᱦᱤᱡᱩᱜ ᱠᱟᱱ ᱥᱮ ᱫᱟᱨᱟᱭ ᱠᱟᱱ ᱥᱚᱢᱚᱭ ᱨᱮ ᱮᱠᱮᱱ ᱟᱨ ᱮᱠᱮᱱ ᱟᱵᱚᱣᱟᱜ ᱥᱚᱨᱠᱟᱨ ᱜᱮ ᱛᱟᱦᱮᱱ᱾ ᱟᱨ ᱡᱟᱣᱜᱮ ᱱᱚᱰᱮ ᱧᱟᱯᱟᱢ ᱠᱟᱛᱮ ᱱᱚᱝᱠᱟ ᱵᱚᱱ ᱜᱟᱞᱢᱟᱨᱟᱣ ᱫᱟᱲᱮᱭᱟᱜ ᱟᱨ ᱢᱩᱠᱷᱭᱚᱢᱚᱱᱛᱨᱤᱭᱟᱜ ᱫᱤᱥᱟ ᱱᱤᱨᱫᱮᱥ ᱨᱮ ᱟᱵᱚ ᱵᱚᱱ ᱪᱟᱞᱟᱣ ᱫᱟᱲᱮᱭᱟᱜ, ᱱᱚᱣᱟ ᱡᱮᱢᱚᱱ ᱟᱵᱚ ᱵᱚᱱ ᱫᱤᱥᱟᱹ ᱫᱚᱦᱚ ᱫᱟᱲᱮᱭᱟᱜ᱾ ᱟᱫᱚ ᱵᱚᱭᱦᱟ ᱠᱚ, ᱟᱹᱰᱤ ᱟᱭᱢᱟ ᱫᱚ ᱵᱟᱹᱧ ᱨᱚᱲᱟ, ᱮᱱᱛᱮ ᱟᱵᱚ ᱟᱥᱚᱞ ᱥᱟᱸᱫᱮᱥ ᱚᱠᱚᱭ ᱫᱚ ᱟᱵᱚᱨᱮᱱ ᱜᱟᱨᱡᱮᱱ ᱠᱚ ᱫᱩᱲᱩᱵ ᱟᱠᱟᱱ, ᱱᱩᱠᱩ ᱠᱚ ᱞᱟᱹᱭ ᱵᱚᱱᱟ᱾ ᱮᱠᱮᱱ ᱢᱤᱫ ᱠᱟᱛᱷᱟ ᱵᱟᱨ ᱠᱟᱛᱷᱟ ᱥᱚᱝᱜᱚᱴᱷᱚᱱ ᱨᱮᱭᱟᱜ ᱤᱧ ᱞᱟᱹᱭ ᱯᱮ ᱠᱟᱱᱟ᱾ ᱟᱵ ᱱᱤᱛᱚᱜ ᱟᱵᱚ ᱢᱩᱠᱷᱭᱚᱢᱚᱱᱛᱨᱤ ᱟᱨ ᱜᱟᱨᱡᱮᱱ ᱠᱚ ᱟᱵᱚ ᱚᱠᱟ ᱠᱟᱛᱷᱟ ᱠᱚ ᱞᱟᱹᱭ ᱵᱚᱱᱟ, ᱥᱚᱨᱠᱟᱨ ᱨᱮᱭᱟᱜ ᱟᱭᱢᱟ ᱠᱟᱹᱢᱤ ᱪᱟᱞᱟᱜ ᱠᱟᱱᱟ᱾ सरकार का बहुत सारा जनहित में कल्याणकारी योजना चलता है। कार्यकर्ता एक सेतु बन के काम करे। कार्यकर्ता सरकार और जनता के बीच का कड़ी है, जो उनको लाभ मिलना चाहिए, क्योंकि जनता जो है बहुत सीधे और सरल होते हैं, उन्हें समझ में नहीं आता है। क्योंकि हम कार्यकर्ता हैं, हमें उसे समझ में आना चाहिए और सरकार का लाभ को हर घर तक हम पहुंचाने का काम करें। और बहुत ज्यादा नहीं कहते हुए हम कहेंगे, हमारा झारखंड आगे बढ़ रहा है, हमारा झारखंड आगे बढ़ रहा है। इस आगे बढ़ाने में माननीय मुख्यमंत्री का हम लोग साथ देंगे और संकल्प लेंगे और झारखंड को और आगे बढ़ाएंगे और देश का नंबर 1 झारखंड बने, माननीय मुख्यमंत्री हेमंत सोरेन जी के नेतृत्व में, ऐसा हम लोग विश्वास रखते हैं और ऐसा अपेक्षा भी रखते हैं। तो बहुत ज्यादा नहीं कहते हुए, ᱟᱭᱢᱟ ᱫᱚ ᱵᱟᱹᱧ ᱨᱚᱲᱮᱫ ᱠᱟᱱᱟ, ᱮᱱᱛᱮ ᱟᱵᱚᱨᱮᱱ ᱜᱟᱨᱡᱮᱱ ᱱᱤᱛᱚᱜ ᱟᱵᱚ ᱥᱟᱢᱟᱝ ᱨᱮ ᱠᱟᱛᱷᱟ ᱠᱚ ᱫᱚᱦᱚᱭᱟ, ᱱᱤᱭᱟᱹ ᱠᱚ ᱢᱮᱱ ᱠᱟᱛᱮ ᱤᱧᱟᱹᱜ ᱠᱟᱛᱷᱟᱧ ᱫᱚᱦᱚᱭᱮᱫ ᱠᱟᱱᱟ᱾ ᱢᱟ ᱟᱭᱢᱟ ᱟᱭᱢᱟ ᱥᱟᱨᱦᱟᱣ᱾ ᱢᱤᱫ ᱫᱚᱢ ᱤᱧ ᱥᱚᱸᱜᱮ ᱛᱮ ᱨᱚᱲ ᱯᱮ᱾ ᱵᱤᱨ ᱥᱤᱵᱩ ᱡᱤᱱᱫᱟᱵᱟᱫ! ᱵᱤᱨ ᱥᱤᱵᱩ ᱡᱤᱱᱫᱟᱵᱟᱫ! ᱦᱮᱢᱚᱱᱛ ᱥᱚᱨᱮᱱ ᱡᱤᱱᱫᱟᱵᱟᱫ! ᱦᱮᱢᱚᱱᱛ ᱥᱚᱨᱮᱱ ᱡᱤᱱᱫᱟᱵᱟᱫ! ᱵᱟᱥᱚᱱᱛ ᱥᱚᱨᱮᱱ ᱡᱤᱱᱫᱟᱵᱟᱫ! ᱵᱟᱥᱚᱱᱛ ᱥᱚᱨᱮᱱ ᱡᱤᱱᱫᱟᱵᱟᱫ! ᱠᱚᱞᱯᱚᱱᱟ ᱥᱚᱨᱮᱱ ᱡᱤᱱᱫᱟᱵᱟᱫ! ᱠᱚᱞᱯᱚᱱᱟ ᱥᱚᱨᱮᱱ ᱡᱤᱱᱫᱟᱵᱟᱫ! ᱡᱟᱭ ᱡᱷᱟᱲᱠᱷᱚᱸᱰ! ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾